ᱵᱤᱴᱤ ᱡᱚᱛᱚᱭ ᱧᱩ ᱪᱟᱵᱟ ᱠᱮᱫᱟ ᱫᱟᱜ᱾ ᱤᱧ ᱵᱟᱝ᱾ ᱛᱚᱵᱮ? ᱟᱹᱨᱩᱵ ᱮᱱᱟᱹᱧ᱾ ᱱᱚᱜᱼᱚᱭ ᱛᱟᱞᱮ ᱱᱟᱥᱛᱟ᱾ ᱜᱩᱲ ᱛᱟᱞᱮ᱾ ᱛᱟᱞᱮ ᱜᱩᱲ᱾ ᱡᱚᱦᱟᱨ ᱜᱮ ᱥᱟᱱᱟᱢ ᱠᱚ, ᱤᱧ ᱥᱟᱜᱮᱱ ᱟᱨ ᱥᱟᱜᱮᱱ ᱥᱤᱛᱟᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 29 ᱛᱟᱹᱨᱤᱠᱷ ᱟᱨ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 8:30 ᱵᱟᱡᱮ᱾ ᱛᱚ ᱱᱤᱛᱚᱜ ᱜᱮ ᱤᱧ ᱫᱚ ᱫᱟᱠᱟᱧ ᱡᱚᱢ ᱠᱮᱜᱼᱟ᱾ ᱛᱚ ᱛᱮᱦᱮᱧ ᱫᱚ ᱟᱹᱰᱤ ᱥᱮᱛᱟᱜ ᱨᱮ ᱫᱟᱠᱟᱧ ᱡᱚᱢ ᱠᱮᱜᱼᱟ᱾ ᱛᱚ ᱛᱮᱦᱮᱧ ᱫᱚ ᱦᱩᱲᱩ ᱤᱨ ᱪᱟᱞᱟᱣ ᱦᱩᱭᱩᱜ ᱞᱟᱹᱜᱤᱫ ᱱᱟ᱾ ᱛᱚ ᱦᱟᱱᱮ ᱢᱤᱫ ᱫᱤᱱ ᱦᱚᱸᱧ ᱪᱟᱞᱟᱣ ᱞᱮᱱ ᱛᱟᱦᱮᱱᱟ, ᱟᱫᱚ ᱛᱮᱦᱮᱧ ᱟᱨ ᱢᱤᱫ ᱫᱤᱱ ᱪᱟᱞᱟᱣ ᱦᱩᱭᱩᱜᱼᱟ᱾ ᱛᱚ ᱛᱮᱦᱮᱧ ᱫᱚ ᱦᱟᱱᱛᱮ ᱥᱟᱺᱜᱤᱧ ᱥᱮᱫ ᱞᱮ ᱪᱟᱞᱟᱜ ᱞᱟᱹᱜᱤᱫ ᱱᱟ, ᱚᱱᱟ ᱪᱤᱠᱟᱹ ᱥᱮᱛᱟᱜ ᱨᱮ ᱡᱚᱢ ᱨᱮᱰᱤ ᱦᱩᱭᱱᱟ᱾ ᱟᱨ ᱱᱩᱠᱤᱱ ᱦᱟᱸᱜ ᱵᱤᱴᱤ ᱫᱚ ᱱᱚᱜᱼᱚᱭ ᱵᱤᱴᱤ ᱦᱚᱸ ᱪᱟᱞᱟᱜ ᱞᱟᱹᱜᱤᱫ ᱱᱟ᱾ ᱪᱟᱞᱟᱜ ᱟᱢ ᱥᱮ ᱟᱢ? ᱥᱮ ᱵᱟᱢ ᱪᱟᱞᱟᱜᱼᱟ? ᱢᱩ ᱨᱮᱢ ᱪᱤᱠᱟᱹ ᱠᱟᱱᱟ? ᱟᱨ ᱵᱤᱴᱤ ᱫᱚ ᱱᱟᱹᱠᱤᱡ ᱯᱷᱟᱨᱪᱟᱭ ᱠᱟᱱᱟ ᱠᱚ ᱱᱤᱛᱚᱜ ᱫᱚ᱾ ᱛᱚ ᱪᱚᱞᱚ ᱛᱚᱵᱮ ᱦᱟᱸᱜ ᱛᱤᱨᱮ ᱪᱟᱞᱟᱜ ᱠᱟᱱᱟ ᱦᱟᱸᱜ᱾ ᱤᱧ ᱢᱟ ᱫᱟᱠᱟ ᱡᱚᱢ ᱨᱮᱰᱤ ᱮᱱᱟᱹᱧ, ᱟᱹᱠᱤᱱ ᱠᱤᱱ ᱡᱚᱢ ᱠᱟᱜᱼᱟ ᱥᱮ ᱵᱟᱝ? ᱟᱞᱮ ᱨᱮᱱ ᱤᱨᱚᱜ ᱠᱩᱲᱤ ᱛᱟᱞᱮ ᱵᱟᱨᱭᱟ᱾ ᱟᱢ ᱨᱮᱰᱤ ᱮᱱᱟᱢ ᱥᱮ ᱵᱟᱝ? ᱟᱢ? ᱦᱳᱭ᱾ ᱟᱨ ᱢᱤᱫ ᱦᱚᱲ ᱚᱠᱟᱭᱮᱱᱟ? ᱚᱠᱟᱭᱮᱱᱟᱢ? ᱪᱮᱫ ᱮᱢ ᱪᱤᱠᱟᱹᱭᱟ? ᱩᱱᱤ ᱫᱚ ᱱᱚᱛᱮ ᱨᱮ ᱱᱟᱹᱠᱤᱡᱚᱜ ᱠᱟᱱᱟᱭ᱾ ᱞᱚᱜᱚᱱ ᱱᱟᱹᱠᱤᱡᱚᱜ᱾ ᱦᱮᱸ? ᱵᱟᱭ ᱧᱟᱢᱚᱜ ᱠᱟᱱᱟ ᱥᱮ ᱵᱟᱝ? ᱪᱮᱫ ᱮᱢ ᱥᱟᱢᱵᱟᱣ ᱟᱠᱟᱫ ᱱᱚᱣᱟ ᱨᱮ? ᱱᱚᱣᱟ ᱨᱮ ᱱᱚᱜᱼᱚᱭ ᱫᱟᱠᱟ ᱡᱚᱢ ᱵᱟᱠᱷᱨᱟ ᱞᱮ ᱤᱫᱤᱭᱮᱫᱼᱟ᱾ ᱯᱷᱟᱭᱱᱟᱞᱤ ᱱᱤᱛᱚᱜ ᱫᱚ ᱨᱮᱰᱤ ᱩᱛᱟᱹᱨ ᱮᱱᱟᱞᱮ, ᱪᱟᱞᱟᱜ ᱠᱟᱱᱟᱞᱮ᱾ ᱤᱧ ᱟᱭᱳ ᱫᱚ ᱱᱚᱜᱼᱚ ᱱᱚᱛᱮ ᱨᱮ ᱪᱮᱫ ᱪᱚᱭ ᱪᱤᱠᱟᱹᱭᱮᱫᱼᱟ? ᱪᱮᱫ ᱮᱢ ᱪᱤᱠᱟᱹᱭᱮᱫᱼᱟ? ᱦᱮᱸ? ᱠᱮᱛᱞᱟ ᱱᱩᱠᱩ ᱛᱚᱨᱟ ᱡᱷᱩᱱᱩᱠ ᱛᱤᱠᱤᱭᱮᱫ ᱠᱚᱣᱟᱭ᱾ ᱤᱧ ᱟᱭᱳ ᱫᱚ ᱨᱩᱣᱟᱹᱜ ᱠᱟᱱᱟᱭ, ᱛᱚ ᱵᱮᱥ ᱧᱚᱜ ᱠᱟᱱᱟᱭ ᱱᱟᱥᱮ ᱱᱟᱥᱮ᱾ ᱛᱮᱦᱮᱧ ᱫᱚ ᱵᱮᱥ ᱜᱮ ᱵᱩᱡᱷᱟᱹᱣᱮᱫᱼᱟ᱾ ᱵᱮᱥ ᱜᱮᱢ ᱵᱩᱡᱷᱟᱹᱣᱮᱫᱼᱟ ᱥᱮ? ᱦᱮᱸ, ᱦᱚᱞᱟ ᱢᱟᱫᱷᱮᱨ ᱫᱚ ᱫᱚᱢᱮ ᱨᱩᱣᱟᱹ ᱜᱚᱫ ᱮᱱᱟᱭ, ᱟᱫᱚ ᱛᱮᱦᱮᱧ ᱫᱚ ᱵᱮᱥ ᱜᱮ ᱵᱩᱡᱷᱟᱹᱣᱮᱫᱼᱟ᱾ ᱪᱚᱞᱚ, ᱞᱚᱜᱚᱱ ᱞᱚᱜᱚᱱ ᱛᱟᱲᱟᱢ ᱛᱟᱵᱚᱱ ᱯᱮ᱾ ᱛᱮᱦᱮᱧ ᱫᱚ ᱦᱟᱸᱜ ᱯᱩᱨᱟᱹ ᱵᱚᱱ ᱪᱟᱵᱟ ᱩᱛᱟᱹᱨᱟ ᱤᱨ᱾ ᱤᱧ ᱪᱟᱞᱟᱜ ᱠᱟᱱᱟ ᱥᱮ? ᱦᱮᱸ? ᱵᱟᱝ, ᱛᱮᱦᱮᱧ ᱤᱧ ᱪᱟᱞᱟᱜ ᱠᱟᱱᱟ᱾ ᱦᱟᱱᱮ ᱢᱤᱫ ᱫᱤᱱ ᱮᱦᱚᱵ ᱦᱤᱞᱳᱜ ᱤᱧ ᱪᱟᱞᱟᱣ ᱞᱮᱱᱟ ᱟᱨ ᱛᱮᱦᱮᱧ ᱪᱟᱞᱟᱜ ᱠᱟᱱᱟ᱾ ᱛᱮᱦᱮᱧ ᱫᱚ ᱯᱩᱨᱟᱹ ᱞᱮ ᱪᱟᱵᱟ ᱜᱚᱫ ᱠᱟᱜᱼᱟ᱾ ᱤᱧ ᱪᱟᱞᱟᱜ ᱠᱟᱱᱟ ᱥᱮ, ᱧᱮᱞ ᱯᱮ ᱦᱟᱸᱜ᱾ ᱯᱟᱨᱠᱚᱢ ᱫᱚᱢ ᱪᱤᱠᱟᱹᱭᱟ? ᱪᱟᱵᱟ ᱩᱛᱟᱹᱨᱟᱵᱚᱱ ᱛᱮᱦᱮᱧ ᱫᱚ᱾ ᱯᱷᱟᱭᱱᱮᱞ ᱛᱮᱦᱮᱧ ᱜᱮ ᱠᱚᱢᱯᱞᱤᱴ᱾ ᱦᱟᱱᱛᱮ ᱢᱟᱲᱟᱝ ᱠᱟᱱᱟ, ᱵᱟᱭ ᱴᱷᱤᱠᱟᱹ ᱟᱠᱟᱫ᱾ ᱟᱞᱮ ᱫᱚ ᱱᱚᱝᱠᱟ ᱛᱮᱞᱮ ᱦᱤᱡᱩᱜ ᱠᱟᱱᱟ ᱟᱨ ᱦᱟᱹᱱᱤ ᱦᱟᱱᱛᱮ ᱦᱚᱨ ᱵᱟᱭ ᱴᱷᱤᱠᱟᱹ ᱟᱠᱟᱫ᱾ ᱩᱱᱤ ᱫᱚ ᱠᱟᱭᱫᱟ ᱟᱠᱟᱱᱟᱭ ᱦᱟᱸᱜ, ᱵᱟᱭ ᱴᱷᱤᱠᱟᱹ ᱟᱠᱟᱫ, ᱵᱟᱭ ᱴᱷᱤᱠᱟᱹ ᱟᱠᱟᱫ ᱜᱮ᱾ ᱦᱟᱹᱱᱤ ᱪᱟᱞᱟᱣᱮᱱ ᱜᱮᱭᱟ, ᱠᱚᱭᱚᱜ ᱜᱮ ᱵᱟᱭ ᱠᱚᱭᱚᱜ ᱨᱩᱣᱟᱹᱲ ᱟᱠᱟᱫ᱾ ᱪᱟᱞᱟᱣ ᱟᱠᱟᱱ ᱜᱮᱭᱟ ᱟᱹᱰᱤ, ᱟᱹᱰᱤ, ᱟᱹᱰᱤ ᱴᱷᱤᱠᱟᱹ ᱠᱮᱫ, ᱱᱤᱛᱚᱜ ᱫᱚ ᱨᱩᱣᱟᱹᱲ ᱠᱟᱱᱟᱭ᱾ ᱪᱮᱞᱮ? ᱴᱷᱤᱠᱟᱹ ᱵᱟᱢ ᱴᱷᱤᱠᱟᱹ ᱟᱠᱟᱫ ᱟᱢ ᱫᱚ? ᱵᱤᱴᱤ, ᱪᱮᱞᱮ ᱵᱤᱴᱤ ᱠᱟᱭᱫᱟ ᱞᱮᱱᱟ, ᱴᱷᱤᱠᱟᱹ ᱜᱮ ᱵᱟᱭ ᱴᱷᱤᱠᱟᱹ ᱟᱠᱟᱫ, ᱮᱴᱟᱜ ᱥᱮᱫ ᱪᱟᱞᱟᱣ ᱠᱟᱱᱟ᱾ ᱟᱞᱮ ᱫᱚ ᱱᱟᱛᱮ ᱞᱮ ᱟᱹᱪᱩᱨ ᱠᱟᱱᱟ ᱦᱚᱨ ᱥᱮᱫ, ᱟᱨ ᱟᱡ ᱫᱚ ᱦᱟᱱᱛᱮ ᱪᱟᱞᱟᱣ ᱠᱟᱱᱟ ᱥᱚᱡᱷᱮ᱾ ᱱᱚᱜᱼᱚ ᱱᱟ ᱦᱩᱲᱩ ᱵᱟᱹᱫᱽ ᱫᱚ ᱟᱹᱣᱨᱤ ᱠᱚ ᱤᱨ ᱜᱮᱭᱟ, ᱯᱩᱨᱟᱹ ᱵᱤᱞᱤ ᱟᱠᱟᱱ ᱜᱮᱭᱟ᱾ ᱛᱚ ᱱᱚᱛᱮᱱᱟᱜ ᱫᱚ ᱵᱟᱭ ᱵᱤᱞᱤ ᱠᱟᱱᱟ᱾ ᱦᱮᱸ? ᱵᱟᱭ ᱵᱤᱞᱤ ᱠᱟᱱᱟ᱾ ᱱᱚᱣᱟ ᱫᱚ ᱵᱷᱟᱹᱨᱤ ᱦᱩᱲᱩ ᱠᱟᱱᱟ᱾ ᱱᱚᱣᱟ ᱫᱚ ᱵᱷᱟᱹᱨᱤ ᱦᱩᱲᱩ ᱠᱟᱱᱟ, ᱟᱹᱣᱨᱤ ᱠᱚ ᱤᱨᱟ᱾ ᱟᱨ ᱱᱚᱛᱮ ᱫᱚ ᱜᱚᱴᱟ ᱠᱚ ᱤᱨ ᱪᱟᱵᱟ᱾ ᱵᱟᱝᱟ, ᱟᱹᱣᱨᱤ ᱵᱤᱞᱤᱜᱼᱟ, ᱵᱟᱭ ᱵᱟᱰᱟᱭᱟ᱾ ᱦᱮᱸ, ᱯᱩᱨᱟᱹ ᱵᱟᱭ ᱵᱤᱞᱤ ᱠᱟᱱᱟ᱾ ᱛᱚ ᱯᱷᱟᱭᱱᱟᱞᱤ ᱟᱞᱮ ᱵᱟᱹᱫᱽ ᱞᱮ ᱥᱮᱴᱮᱨ ᱮᱱᱟ᱾ ᱛᱚ ᱱᱚᱜᱼᱚ ᱱᱟ ᱵᱟᱹᱫᱽ ᱜᱮ ᱦᱟᱸᱜ ᱞᱮ ᱤᱨᱟ ᱛᱮᱦᱮᱧ ᱫᱚ᱾ ᱱᱚᱜᱼᱚᱭ ᱛᱚᱨᱟ ᱱᱚᱣᱟ ᱛᱟᱭᱚᱢ ᱥᱮᱫ ᱨᱮ ᱡᱟᱦᱟᱸ ᱧᱮᱞᱚᱜ ᱠᱟᱱᱟ, ᱛᱚ ᱱᱤᱭᱟᱹ ᱜᱮ ᱥᱟᱨᱮᱡ ᱟᱠᱟᱱ ᱛᱟᱞᱮᱭᱟ ᱟᱞᱮᱭᱟᱜ ᱵᱟᱹᱫᱽ ᱫᱚ᱾ ᱟᱨ ᱱᱚᱜᱼᱚ ᱱᱚᱛᱮ ᱨᱮ ᱵᱟᱹᱫᱽ ᱱᱚᱜᱼᱚ ᱱᱟ ᱠᱚ, ᱱᱚᱣᱟ ᱫᱚ ᱤᱨ ᱪᱟᱵᱟ ᱟᱠᱟᱫ ᱠᱤᱱ ᱟᱹᱠᱤᱱ ᱜᱮ᱾ ᱦᱚᱞᱟ ᱢᱟᱫᱷᱮᱨ ᱨᱮ ᱵᱟᱵᱟ ᱛᱟᱠᱚ ᱠᱚ ᱦᱮᱡ ᱞᱮᱱᱟ ᱟᱨ ᱱᱩᱠᱤᱱ ᱵᱟᱹᱦᱩ ᱛᱟᱹᱠᱤᱱ ᱵᱟᱱᱟ ᱦᱚᱲ, ᱟᱨ ᱡᱚᱛᱚ ᱠᱚ ᱤᱨ ᱪᱟᱵᱟ ᱠᱮᱜᱼᱟ᱾ ᱟᱨ ᱛᱮᱦᱮᱧ ᱫᱚ ᱦᱟᱸᱜ ᱱᱚᱣᱟ ᱜᱮᱞᱮ ᱤᱨᱟ᱾ ᱛᱮᱦᱮᱧ ᱫᱚ ᱪᱟᱵᱟ ᱨᱮᱱᱟᱜ ᱞᱮ ᱪᱮᱥᱴᱟᱭᱟ ᱦᱟᱸᱜ, ᱱᱩᱠᱤᱱ ᱯᱩᱨᱟᱹ ᱠᱤᱱ ᱡᱳᱨᱟ᱾ ᱟᱨ ᱤᱧ ᱦᱮᱡ ᱟᱠᱟᱱᱟ ᱥᱮ ᱛᱮᱦᱮᱧ ᱫᱚ, ᱚᱱᱟ ᱠᱷᱟᱹᱛᱤᱨ ᱠᱤᱱ ᱟᱹᱜᱩ ᱟᱠᱟᱫ ᱛᱤᱧᱟᱹ ᱤᱧ ᱫᱚ ᱜᱚᱲᱚ ᱵᱟᱠᱷᱨᱟ᱾ ᱞᱟᱹᱭᱮᱫ ᱠᱤᱱ ᱛᱮᱦᱮᱧ ᱫᱚᱵᱚ ᱪᱟᱵᱟᱭᱟ᱾ ᱛᱚ ᱚᱱᱟ ᱜᱮ ᱦᱟᱸᱜ ᱪᱮᱥᱴᱟᱭᱟᱞᱮ ᱯᱩᱨᱟᱹ᱾ ᱟᱨ ᱵᱤᱴᱤ ᱦᱮᱡ ᱛᱚᱨᱟ ᱱᱚᱰᱮ ᱯᱩᱭᱥᱟᱹᱭ ᱧᱟᱢ ᱠᱮᱜᱼᱟ᱾ ᱛᱤᱱᱟᱹᱜ? ᱵᱤᱴᱤᱭᱟᱜ ᱱᱟᱥᱤᱵ ᱛᱟᱭ ᱟᱹᱰᱤ ᱵᱮᱥᱟ, ᱦᱮᱡ ᱛᱚᱨᱟ ᱱᱚᱰᱮ ᱵᱟᱹᱫᱽ ᱨᱮ ᱯᱩᱭᱥᱟᱹᱭ ᱧᱟᱢ ᱠᱮᱜᱼᱟ᱾ ᱢᱟᱥᱮ ᱵᱤᱴᱤ, ᱛᱤᱱᱟᱹᱜ ᱯᱩᱭᱥᱟᱹᱢ ᱧᱟᱢ ᱠᱮᱫ ᱫᱮᱠᱷᱟᱣ ᱢᱮ᱾ ᱱᱚᱜᱼᱚᱭ 5 ᱨᱩᱯᱤᱭᱟ ᱯᱩᱭᱥᱟᱹ ᱧᱟᱢ ᱠᱮᱜᱼᱟ, ᱟᱹᱰᱤ ᱠᱩᱥᱤᱭᱮᱱᱟᱭ᱾ ᱢᱟᱥᱮ, ᱢᱟᱥᱮ, ᱠᱚᱭᱚᱜ ᱢᱮ ᱱᱚᱛᱮ᱾ ᱠᱩᱥᱤᱜ ᱠᱟᱱᱟᱢ ᱥᱮ ᱠᱷᱟᱹᱞᱤ ᱜᱮ? ᱠᱩᱥᱤᱜ ᱠᱟᱱᱟᱢ? ᱟᱹᱰᱤ ᱠᱩᱥᱤ ᱵᱤᱴᱤ, ᱟᱹᱰᱤ ᱨᱟᱹᱥᱠᱟᱹ᱾ ᱟᱹᱰᱤ ᱱᱟᱥᱤᱵ ᱛᱟᱭ ᱵᱤᱴᱤᱭᱟᱜ᱾ ᱪᱚᱞᱚ ᱛᱚᱵᱮ ᱟᱫᱚ ᱥᱴᱟᱨᱴ ᱩᱛᱟᱹᱨ ᱵᱤᱱ, ᱪᱚᱞᱚ᱾ ᱱᱩᱠᱤᱱ ᱠᱤᱱ ᱪᱷᱩᱴᱟᱹᱣ ᱩᱛᱟᱹᱨ ᱮᱱᱟ᱾ ᱤᱧ ᱯᱟᱨᱤᱧ ᱪᱟᱞᱟᱣ ᱞᱮᱱ ᱜᱮ ᱱᱤᱛᱚᱜ ᱫᱚ ᱜᱚᱲᱚ ᱟᱹᱠᱤᱱᱟᱹᱧ᱾ ᱪᱚᱞᱚ ᱛᱚᱵᱮ ᱥᱴᱟᱨᱴ ᱩᱛᱟᱹᱨ ᱞᱮᱜᱮ᱾ ᱟᱹᱰᱤ ᱡᱩᱞᱩᱢ ᱠᱟᱱ ᱛᱟᱞᱮᱭᱟ, ᱦᱟᱹᱱᱤ ᱢᱟᱲᱟᱝ ᱠᱟᱱᱟᱭ, ᱟᱹᱰᱤ ᱥᱯᱤᱰ ᱛᱮ ᱤᱨ ᱠᱮᱜᱼᱟᱭ᱾ ᱟᱹᱞᱤᱧ ᱫᱚ ᱱᱚᱜᱼᱚᱭ ᱛᱟᱭᱚᱢ ᱠᱟᱱᱟᱞᱤᱧ᱾ ᱱᱚᱜᱼᱚᱭ ᱛᱚᱨᱟ ᱤᱧᱟᱹᱜ ᱞᱟᱭᱤᱱ ᱫᱚ ᱱᱚᱜᱼᱚᱭ ᱛᱚᱨᱟ᱾ ᱟᱨ ᱵᱤᱴᱤ ᱫᱚ ᱱᱚᱜᱼᱚᱭ ᱛᱚᱨᱟ ᱫᱩᱲᱩᱵ ᱟᱠᱟᱱᱟᱭ᱾ ᱛᱚ ᱱᱚᱣᱟ ᱵᱟᱹᱫᱽ ᱫᱚᱞᱮ ᱤᱨ ᱯᱩᱨᱟᱹᱣ ᱠᱮᱜᱼᱟ᱾ ᱱᱚᱜᱼᱚᱭ ᱛᱚ ᱱᱤᱛᱚᱜ ᱫᱚ ᱦᱟᱱᱟ ᱵᱟᱹᱫᱽ ᱞᱮ ᱤᱨᱟ, ᱦᱟᱹᱱᱤ ᱛᱚᱨᱟ ᱵᱟᱥᱮᱫ ᱛᱟᱞᱮᱭᱟ᱾ ᱞᱚᱜᱚᱱ ᱞᱚᱜᱚᱱ ᱵᱟᱥ ᱛᱟᱵᱚᱱ ᱢᱮ᱾ ᱯᱟᱨᱚᱢ ᱟᱠᱟᱫ ᱠᱟᱹᱱᱟᱹᱧ, ᱱᱩᱠᱤᱱ ᱤᱧ ᱥᱟᱞᱟᱜ ᱵᱟᱹᱠᱤᱱ ᱫᱟᱲᱮᱭᱟᱜ ᱠᱟᱱᱟ᱾ ᱤᱧ ᱢᱟᱲᱟᱝ ᱠᱟᱹᱱᱟᱹᱧ, ᱱᱚᱜᱼᱚᱭ ᱛᱚᱨᱟ ᱤᱧᱟᱹᱜ ᱞᱟᱭᱤᱱ, ᱟᱨ ᱟᱹᱠᱤᱱ ᱦᱟᱱᱟ ᱛᱟᱭᱚᱢ ᱨᱮ ᱢᱮᱱᱟᱜ ᱠᱤᱱᱟ᱾ ᱟᱹᱰᱤ ᱨᱟᱹᱥᱠᱟᱹᱜ ᱠᱟᱱᱟ, ᱤᱧ ᱢᱟᱲᱟᱝ ᱠᱟᱱᱛᱮ ᱪᱮᱫ ᱞᱮᱠᱟ ᱨᱟᱹᱥᱠᱟᱹᱜ ᱠᱟᱱᱟ, ᱮᱠᱫᱚᱢ ᱫᱚᱱ ᱵᱟᱲᱟᱭᱮᱫᱼᱟᱭ ᱨᱟᱹᱥᱠᱟᱹ ᱛᱮ᱾ ᱡᱤᱨᱟᱹᱣ ᱧᱚᱜᱚᱜᱼᱟ ᱠᱟᱹᱴᱤᱡ, ᱟᱹᱰᱤ ᱡᱳᱨ ᱥᱤᱛᱩᱝ ᱦᱚᱸ ᱥᱤᱛᱩᱝ ᱠᱟᱱᱟ ᱟᱨ ᱨᱮᱸᱜᱮᱡ ᱦᱚᱸ ᱨᱮᱸᱜᱮᱡ ᱠᱮᱫ ᱞᱮᱭᱟ᱾ ᱫᱟᱜ ᱛᱟᱞᱮ ᱢᱟ ᱪᱟᱵᱟᱭᱮᱱᱟ, ᱱᱚᱜᱼᱚ ᱱᱟ ᱵᱳᱛᱚᱞ ᱨᱮ ᱫᱟᱜ ᱞᱮ ᱟᱹᱜᱩ ᱞᱮᱜᱼᱟ᱾ ᱛᱚ ᱵᱤᱴᱤ ᱡᱚᱛᱚᱭ ᱧᱩ ᱪᱟᱵᱟ ᱠᱮᱫᱟ ᱫᱟᱜ᱾ ᱤᱧ ᱵᱟᱝ᱾ ᱛᱚᱵᱮ? ᱟᱹᱨᱩᱵ ᱮᱱᱟᱹᱧ᱾ ᱫᱟᱜ ᱟᱹᱜᱩ ᱪᱟᱞᱟᱣ ᱦᱩᱭ ᱟᱞᱮᱭᱟ᱾ ᱦᱟᱱᱮ ᱦᱟᱸᱰᱮ ᱫᱟᱜ ᱞᱩ ᱪᱟᱞᱟᱣ ᱦᱩᱭᱩᱜ ᱛᱟᱞᱮᱭᱟ, ᱦᱟᱱᱮ ᱦᱟᱱᱟ ᱚᱲᱟᱜ ᱧᱮᱞᱚᱜ ᱠᱟᱱ ᱫᱚ ᱚᱸᱰᱮ᱾ ᱟᱨ ᱱᱚᱛᱮ ᱨᱮ ᱩᱢᱩᱞ ᱦᱚᱸ ᱵᱟᱹᱱᱩᱜ, ᱚᱠᱟ ᱨᱮᱞᱮ ᱫᱩᱲᱩᱵ ᱠᱟᱛᱮ ᱞᱮ ᱡᱚᱢ ᱧᱚᱜᱟ ᱠᱟᱹᱴᱤᱡ᱾ ᱦᱟᱱᱮ ᱦᱟᱱᱟ ᱫᱟᱨᱮ ᱩᱢᱩᱞ ᱞᱮ ᱪᱟᱞᱟᱜᱼᱟ, ᱚᱱᱮ ᱚᱱᱟ ᱢᱤᱫᱴᱤᱡ ᱫᱟᱨᱮ ᱧᱮᱞᱚᱜ ᱠᱟᱱ ᱫᱚ, ᱚᱱᱟᱴᱟᱜ ᱫᱟᱨᱮ ᱞᱮ ᱪᱟᱞᱟᱜ ᱛᱮ ᱚᱸᱰᱮ ᱠᱟᱹᱴᱤᱡ ᱞᱮ ᱫᱩᱲᱩᱵ ᱡᱤᱨᱟᱹᱣ ᱧᱚᱜᱟ ᱟᱨ ᱚᱸᱰᱮ ᱜᱮᱞᱮ ᱡᱚᱢ ᱧᱚᱜᱟ᱾ ᱫᱟᱨᱮ ᱵᱩᱴᱟᱹ ᱞᱮ ᱦᱮᱡ ᱮᱱᱟ, ᱱᱚᱣᱟ ᱡᱟᱹᱱᱩᱢ ᱵᱩᱴᱟᱹ ᱠᱟᱱᱟ ᱟᱨ ᱱᱚᱰᱮ ᱠᱟᱹᱴᱤᱡ ᱞᱮ ᱫᱩᱲᱩᱵ ᱡᱤᱨᱟᱹᱣ ᱧᱚᱜᱚᱜᱼᱟ᱾ ᱡᱚᱛᱚ ᱦᱚᱲ ᱞᱮ ᱡᱚᱢᱟ᱾ ᱱᱚᱰᱮ ᱞᱮ ᱫᱩᱲᱩᱵ ᱠᱟᱛᱮᱱ ᱡᱤᱨᱟᱹᱣ ᱧᱚᱜ ᱠᱟᱛᱮᱱ ᱟᱨ ᱱᱤᱛᱚᱜ ᱞᱮ ᱡᱚᱢᱟ ᱟᱨ ᱢᱤᱫ ᱦᱚᱨᱟ ᱢᱮᱱᱟᱜ ᱛᱟᱞᱮ ᱤᱨ, ᱛᱚ ᱚᱱᱟ ᱞᱮ ᱤᱨᱟ ᱟᱨ ᱛᱮᱦᱮᱧ ᱫᱚ ᱚᱲᱟᱜ ᱞᱮ ᱩᱴᱷᱟᱹᱜᱼᱟ᱾ ᱟᱫᱚ ᱫᱟᱜ ᱟᱹᱜᱩᱭ ᱪᱟᱞᱟᱣ ᱞᱮᱱᱟ ᱦᱟᱱᱮ ᱩᱱᱟᱹᱜ ᱡᱷᱟᱹᱞ, ᱫᱟᱜ ᱟᱹᱜᱩ ᱠᱮᱫ ᱛᱟᱞᱮ᱾ ᱫᱮ ᱚᱰᱚᱠ ᱛᱟᱵᱚᱱ ᱢᱮ, ᱱᱤᱛᱚᱜ ᱫᱚ ᱡᱚᱢ ᱞᱮᱜᱮ ᱵᱚᱱ ᱱᱟᱥᱛᱟ ᱛᱟᱵᱚᱱ᱾ ᱵᱤᱴᱤ ᱫᱚ ᱦᱟᱱᱮ ᱦᱟᱸᱰᱮ ᱜᱤᱛᱤᱡ ᱠᱟᱱᱟᱭ, ᱩᱱᱤ ᱫᱚ ᱞᱟᱸᱜᱟᱭᱮᱱᱟᱭ᱾ ᱪᱮᱞᱮ, ᱤᱧᱤᱧ ᱢᱮᱛᱟᱢ ᱠᱟᱱᱟ ᱥᱮ ᱵᱟᱭ ᱵᱤᱞᱤ ᱠᱟᱱᱟ, ᱤᱧᱟᱹᱜ ᱠᱟᱛᱷᱟ ᱢᱟ ᱵᱟᱢ ᱟᱸᱡᱚᱢᱮᱫ᱾ ᱪᱮᱞᱮ, ᱵᱩᱡᱷᱟᱹᱣ ᱢᱮ᱾ ᱫᱮ, ᱪᱮᱫ ᱠᱟᱱᱟ? ᱱᱚᱜᱼᱚᱭ ᱛᱟᱞᱮ ᱱᱟᱥᱛᱟ ᱜᱩᱲ ᱛᱟᱞᱮ᱾ ᱛᱟᱞᱮ, ᱜᱩᱲ᱾ ᱡᱚᱛᱚ ᱦᱚᱲ ᱰᱷᱮᱞᱟᱠ ᱰᱷᱮᱞᱟᱠ ᱜᱩᱲ ᱰᱩᱸᱵᱩᱜ ᱞᱮ ᱟᱹᱜᱩ ᱟᱠᱟᱫ, ᱰᱩᱸᱵᱩᱜ᱾ ᱟᱴᱟ ᱨᱮᱱᱟᱜ ᱰᱩᱸᱵᱩᱜ ᱠᱟᱱᱟ ᱱᱚᱣᱟ ᱫᱚ᱾ ᱚᱱᱟ ᱪᱤᱠᱟ ᱚᱱᱠᱟᱭᱮᱱᱟ, ᱜᱩᱞ ᱞᱮᱫ ᱜᱮᱭᱟᱞᱮ᱾ ᱫᱮ, ᱡᱚᱢ ᱜᱤᱞᱟᱹ ᱦᱩᱭᱩᱜᱼᱟ᱾ ᱜᱤᱞᱟᱹ ᱜᱮ ᱟᱫᱚ ᱵᱟᱝ᱾ ᱱᱚᱜᱼᱚ ᱱᱚᱝᱠᱟ ᱧᱮᱞᱚᱜ ᱠᱟᱱᱟ, ᱱᱚᱜᱼᱚ ᱱᱚᱝᱠᱟ ᱞᱮ ᱰᱩᱸᱵᱩᱜ ᱟᱠᱟᱫᱼᱟ ᱜᱟᱸᱡᱟ ᱜᱚᱸᱡᱮ᱾ ᱱᱩᱭ ᱛᱟᱞᱮ ᱰᱩᱸᱵᱩᱜᱤᱡ ᱫᱚ᱾ ᱪᱮᱫᱟᱜ ᱪᱚᱝ ᱜᱷᱚᱪᱮ? ᱱᱚᱜᱼᱚ ᱱᱚᱝᱠᱟᱢ ᱰᱩᱸᱵᱩᱜ᱾ ᱜᱷᱚᱪᱮ ᱜᱮ ᱫᱚ, ᱚᱱᱟ ᱪᱤᱠᱟᱹᱧ ᱜᱷᱚᱪᱮ᱾ ᱦᱳᱭ᱾ ᱦᱟᱱᱮ ᱦᱟᱱᱛᱮ ᱨᱮ ᱦᱩᱲᱩ ᱠᱚ ᱤᱨᱮᱜᱼᱟ ᱢᱮᱥᱤᱱ ᱛᱮ, ᱦᱩᱲᱩ ᱤᱨ ᱢᱮᱥᱤᱱ ᱜᱟᱹᱰᱤ ᱛᱮ ᱦᱟᱱᱮ ᱯᱩᱨᱟᱹ ᱟᱹᱰᱤ ᱥᱯᱤᱰ ᱛᱮ ᱤᱨᱚᱜ ᱠᱟᱱᱟ᱾ ᱯᱩᱨᱟᱹ ᱩᱛᱟᱹᱨ ᱠᱮᱜᱼᱟ ᱞᱮ, ᱱᱚᱜᱼᱚᱭ ᱛᱚᱨᱟ ᱟᱨ ᱠᱟᱹᱡ ᱛᱟᱞᱟᱝ ᱵᱟᱹᱠᱤ ᱢᱮᱱᱟᱜᱼᱟ, ᱟᱹᱠᱤᱱ ᱠᱤᱱ ᱤᱨᱮᱜᱼᱟ᱾ ᱛᱚ ᱱᱤᱛᱚᱜ ᱫᱚ ᱟᱫᱚ ᱚᱲᱟᱜ ᱞᱮ ᱪᱟᱞᱟᱜᱼᱟ᱾ ᱫᱟᱠᱟ ᱠᱚ ᱨᱮᱸᱜᱮᱡ ᱠᱟᱱᱟ ᱟᱹᱰᱤ ᱡᱳᱨ, ᱫᱟᱠᱟ ᱦᱚᱸ ᱵᱟᱞᱮ ᱟᱹᱜᱩ ᱟᱠᱟᱫ ᱛᱟᱦᱮᱱᱟ, ᱚᱱᱟ ᱰᱩᱸᱵᱩᱜ ᱞᱮ ᱟᱹᱜᱩ ᱞᱮᱜᱼᱟ, ᱚᱱᱟ ᱜᱮᱞᱮ ᱡᱚᱢ ᱵᱟᱲᱟ ᱠᱮᱜᱼᱟ ᱵᱟᱨᱭᱟ ᱜᱟᱱ ᱠᱟᱛᱮ, ᱟᱨ ᱨᱮᱸᱜᱮᱡ ᱠᱟᱱ ᱜᱮᱭᱟ ᱱᱤᱛᱚᱜ, ᱨᱮᱸᱜᱮᱡ ᱟᱹᱣᱨᱤ ᱪᱟᱵᱟᱜ ᱜᱮᱭᱟ᱾ ᱚᱱᱟᱛᱮ ᱚᱲᱟᱜ ᱞᱮ ᱥᱮᱱᱚᱜᱼᱟ, ᱫᱟᱠᱟ ᱞᱮ ᱡᱚᱢᱟ᱾ ᱛᱚ ᱯᱷᱟᱭᱱᱟᱞᱤ ᱱᱮᱥ ᱨᱮᱱᱟᱜ ᱦᱩᱲᱩ ᱤᱨ ᱫᱚ ᱪᱟᱵᱟᱭᱮᱱ ᱛᱟᱞᱮᱭᱟ᱾ ᱛᱚ ᱟᱨ ᱱᱩᱠᱤᱱ ᱵᱟᱹᱦᱩ ᱛᱤᱠᱤᱱ ᱟᱹᱰᱤ ᱡᱳᱨ ᱠᱤᱱ ᱨᱟᱹᱥᱠᱟᱹᱜ ᱠᱟᱱᱟ᱾ ᱛᱚ ᱱᱤᱭᱟᱹ ᱫᱷᱟᱣ ᱨᱮᱱᱟᱜ ᱦᱩᱲᱩ ᱤᱨ ᱢᱟ ᱪᱟᱵᱟᱭᱮᱱᱟ, ᱟᱫᱚ ᱠᱟᱞᱚᱢ ᱩᱛᱟᱹᱨ ᱜᱮ ᱦᱟᱸᱜ᱾ ᱦᱳᱭ, ᱦᱮᱸ? ᱪᱮᱫ, ᱥᱮᱱ ᱠᱟᱛᱮ ᱫᱟᱠᱟ ᱵᱚᱱ ᱡᱚᱢᱟ? ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾